ᱜᱩᱜᱚᱞ ᱠᱨᱳᱢ ᱠᱷᱚᱱ ᱢᱩᱵᱷᱤ ᱥᱮ ᱯᱷᱟᱭᱤᱞ ᱡᱟᱦᱟᱸᱴᱟᱜ ᱜᱮᱵᱚᱱ ᱰᱟᱣᱩᱱᱞᱳᱰᱟ, ᱡᱩᱫᱤ ᱥᱞᱳ ᱪᱟᱞᱟᱜᱼᱟ, ᱟᱹᱰᱤ ᱯᱟᱨᱤᱥᱟᱱ ᱟᱵᱚ ᱵᱚᱱ ᱟᱹᱭᱠᱟᱹᱣᱟ᱾ ᱟᱨ ᱞᱟᱦᱟ ᱵᱷᱤᱰᱤᱭᱳ ᱨᱮᱦᱚᱸᱧ ᱞᱟᱹᱭᱟᱫ ᱯᱮ ᱛᱟᱦᱮᱸ ᱠᱟᱱᱟ ᱡᱮ ᱤᱭᱩᱴᱩᱵᱽ ᱨᱮ ᱵᱷᱤᱰᱤᱭᱳ ᱵᱚᱱ ᱟᱯᱞᱳᱰ ᱥᱚᱢᱚᱭ ᱪᱮᱫ ᱞᱮᱠᱟ ᱚᱱᱟ ᱨᱮᱱᱟᱜ ᱥᱯᱤᱰ ᱵᱚᱱ ᱵᱟᱲᱦᱟᱣ ᱫᱟᱲᱮᱭᱟᱜᱼᱟ, ᱟᱨ ᱚᱱᱟ ᱚᱠᱟ ᱴᱨᱤᱠ ᱤᱧ ᱞᱟᱹᱭᱟᱫ ᱯᱮ ᱛᱟᱦᱮᱱᱟ, ᱚᱱᱟ ᱦᱚᱸ 100% ᱮ ᱠᱟᱹᱢᱤᱭᱮᱫᱟ᱾ ᱛᱚᱵᱮ ᱛᱮᱦᱮᱧᱟᱜ ᱵᱷᱤᱰᱤᱭᱳ ᱨᱮᱫᱚ ᱵᱚᱱ ᱪᱮᱫᱟ ᱡᱮ ᱠᱨᱳᱢ ᱠᱷᱚᱱ ᱢᱩᱵᱷᱤ ᱥᱮ ᱡᱟᱦᱟᱸᱴᱟᱜ ᱵᱷᱤᱰᱤᱭᱳ ᱵᱚᱱ ᱰᱟᱣᱩᱱᱞᱳᱰ ᱠᱷᱟᱡ ᱟᱨ ᱚᱱᱟ ᱨᱮᱱᱟᱜ ᱥᱯᱤᱰ ᱪᱮᱫ ᱞᱮᱠᱟ ᱵᱚᱱ ᱵᱟᱲᱦᱟᱣ ᱫᱟᱲᱮᱭᱟᱜᱼᱟ᱾ ᱟᱵᱚᱣᱟᱜ ᱯᱷᱳᱱ ᱨᱮ ᱢᱤᱫ ᱵᱟᱨ ᱥᱮᱴᱤᱝ ᱛᱟᱦᱮᱱᱟ ᱡᱮ ᱰᱤᱯᱷᱚᱞᱴ ᱜᱮ ᱛᱟᱦᱮᱱᱟ, ᱚᱱᱟ ᱥᱮᱴᱤᱝ ᱡᱩᱫᱤ ᱵᱟᱵᱚᱱ ᱚᱱᱟ, ᱛᱚᱵᱮ ᱟᱵᱚᱣᱟᱜ ᱰᱟᱣᱩᱱᱞᱳᱰ ᱥᱯᱤᱰ ᱫᱚ ᱵᱟᱝ ᱰᱷᱮᱨᱚᱜ ᱛᱟᱵᱚᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱤᱧ ᱜᱩᱜᱚᱞ ᱠᱨᱳᱢ ᱤᱧ ᱳᱯᱮᱱ ᱠᱟᱫᱟ ᱟᱨ ᱱᱚᱰᱮ ᱰᱟᱣᱩᱱᱞᱳᱰ ᱨᱮᱧ ᱩᱫᱩᱜ ᱯᱮᱭᱟ᱾ ᱟᱨ ᱱᱚᱰᱮ ᱰᱟᱣᱩᱱᱞᱳᱰ ᱯᱮ ᱧᱮᱞ ᱮᱫᱟ, ᱢᱤᱫᱴᱮᱱ ᱢᱩᱵᱷᱤ ᱤᱧ ᱰᱟᱣᱩᱱᱞᱳᱰ ᱮᱫᱟ ᱟᱨ ᱱᱚᱣᱟ ᱰᱟᱣᱩᱱᱞᱳᱰᱤᱝ ᱤᱧ ᱯᱳᱡᱽ ᱠᱟᱫᱟ᱾ ᱟᱨ ᱱᱤᱛᱚᱜ ᱤᱧ ᱱᱚᱣᱟᱧ ᱠᱚᱱᱴᱤᱱᱤᱭᱩᱟ, ᱟᱨ ᱠᱚᱱᱴᱤᱱᱤᱭᱩ ᱯᱚᱨᱮ ᱱᱚᱰᱮ ᱯᱮ ᱧᱮᱞ ᱫᱟᱲᱮᱭᱟᱜᱼᱟ ᱡᱮ ᱱᱚᱣᱟ ᱨᱮᱱᱟᱜ ᱴᱟᱭᱤᱢ ᱛᱤᱱᱟᱹᱜ ᱫᱮᱠᱷᱟᱣ ᱮᱫᱟ, ᱢᱮᱱ ᱠᱟᱛᱮ ᱱᱚᱰᱮ ᱫᱮᱠᱷᱟᱣ ᱮᱫᱟ 10 ᱢᱤᱱᱤᱴ ᱥᱮ 11 ᱢᱤᱱᱤᱴ ᱱᱚᱰᱮ ᱫᱮᱠᱷᱟᱣ ᱮᱫᱟ ᱱᱚᱣᱟ ᱰᱟᱣᱩᱱᱞᱳᱰ᱾ ᱱᱚᱣᱟ ᱨᱮᱱᱟᱜ ᱥᱯᱤᱰ ᱦᱚᱸᱯᱮ ᱧᱮᱞ ᱫᱟᱲᱮᱭᱟᱜ ᱠᱟᱱᱟ, ᱪᱮᱛᱟᱱ ᱨᱮ ᱫᱮᱠᱷᱟᱣ ᱮᱫᱟ ᱡᱮ 1 Mbps ᱪᱟᱞᱟᱜ ᱠᱟᱱᱟ ᱯᱟᱨ ᱥᱮᱠᱮᱱᱰ᱾ ᱛᱚᱵᱮ ᱱᱤᱛᱚᱜ ᱚᱱᱟ ᱥᱮᱴᱤᱝ ᱵᱚᱱ ᱚᱱᱟ, ᱟᱨ ᱚᱱᱟ ᱵᱚᱱ ᱮᱱᱟᱵᱮᱞ ᱛᱟᱭᱚᱢ ᱠᱷᱟᱱ ᱜᱮ ᱟᱵᱚᱣᱟᱜ ᱚᱠᱟᱴᱟᱜ ᱥᱯᱤᱰ, ᱚᱱᱟ ᱫᱚ 2 Mbps ᱥᱮ 3 Mbps ᱦᱚᱸ ᱯᱟᱨ ᱥᱮᱠᱮᱱᱰ ᱪᱟᱞᱟᱣ ᱫᱟᱲᱮᱭᱟᱜᱼᱟ᱾ ᱚᱱᱟ ᱥᱮᱴᱤᱝ ᱞᱟᱹᱜᱤᱫ ᱛᱮ ᱮᱴᱟᱜ ᱫᱚ ᱵᱟᱝ ᱪᱟᱞᱟᱜ ᱡᱟᱹᱨᱩᱲ ᱛᱟᱵᱚᱱᱟ, ᱟᱵᱚ ᱱᱚᱰᱮ ᱠᱨᱳᱢ ᱨᱮᱜᱮ ᱵᱚᱱ ᱥᱮᱴᱤᱝᱟ᱾ ᱱᱚᱰᱮ ᱱᱚᱣᱟᱧ ᱵᱮᱠ ᱫᱟ, ᱟᱨ ᱵᱮᱠ ᱠᱟᱛᱮ ᱤᱧ ᱩᱫᱩᱜ ᱯᱮᱭᱟ ᱪᱮᱫ ᱞᱮᱠᱟ ᱚᱱᱟ ᱥᱯᱤᱰ ᱵᱚᱱ ᱵᱟᱲᱦᱟᱣ ᱫᱟᱲᱮᱭᱟᱜᱼᱟ᱾ ᱢᱮᱱ ᱠᱟᱛᱮ ᱱᱚᱣᱟ ᱵᱮᱠ ᱠᱟᱛᱮ ᱟᱵᱚ ᱱᱚᱣᱟ ᱜᱩᱜᱚᱞ ᱠᱨᱳᱢ ᱨᱮ ᱥᱮ ᱠᱨᱳᱢ ᱵᱨᱟᱣᱡᱟᱨ ᱨᱮ ᱱᱚᱰᱮ ᱥᱟᱨᱪ ᱵᱟᱨ ᱢᱮᱱᱟᱜᱼᱟ, ᱱᱚᱣᱟ ᱥᱟᱨᱪ ᱵᱟᱨ ᱨᱮᱵᱚᱱ ᱴᱮᱯᱟ ᱢᱤᱫ ᱫᱚᱢ, ᱟᱨ ᱴᱮᱯ ᱛᱟᱭᱚᱢ ᱱᱚᱰᱮ ᱵᱚᱱ ᱴᱟᱭᱤᱯᱟ ᱠᱨᱳᱢ, CHROME, Chrome. Chrome type ᱯᱚᱨᱮ ᱱᱚᱰᱮ ᱢᱤᱫᱴᱮᱱ ᱥᱤᱝᱜᱮᱞ ᱠᱚᱞᱚᱱ ᱵᱚᱱ ᱞᱟᱜᱟᱣᱟ᱾ ᱥᱤᱝᱜᱮᱞ ᱠᱚᱞᱚᱱ ᱞᱟᱜᱟᱣ ᱛᱟᱭᱚᱢ ᱟᱵᱚ ᱰᱟᱵᱚᱞ ᱥᱞᱮᱥ ᱵᱚᱱ ᱞᱟᱜᱟᱣᱟ᱾ ᱰᱟᱵᱚᱞ ᱥᱞᱮᱥ ᱞᱟᱜᱟᱣ ᱯᱚᱨᱮ ᱱᱚᱰᱮ ᱧᱮᱞ ᱯᱮ ᱪᱮᱫ ᱞᱮᱠᱟ ᱤᱧ ᱴᱟᱭᱤᱯ ᱫᱟ, ᱚᱱᱠᱟ ᱜᱮ ᱥᱮᱢ ᱟᱯᱮ ᱦᱚᱸ ᱟᱯᱮᱭᱟᱜ ᱠᱨᱳᱢ ᱨᱮ ᱴᱟᱭᱤᱯ ᱯᱮ᱾ ᱟᱨ ᱱᱚᱰᱮ ᱚᱱᱟ ᱴᱟᱭᱤᱯ ᱯᱚᱨᱮ ᱱᱚᱰᱮ ᱯᱷᱞᱮᱜ ᱞᱟᱥ ᱨᱮ ᱚᱞ ᱯᱮ᱾ ᱴᱟᱭᱤᱯ ᱥᱟᱹᱛ ᱠᱟᱛᱮ ᱞᱟᱛᱟᱨ ᱨᱮᱵᱚᱱ ᱧᱮᱞᱮᱫ ᱠᱟᱱᱟ ᱮᱨᱳ ᱨᱮᱱᱟᱜ ᱪᱤᱱᱦᱟᱹ, ᱚᱱᱟ ᱨᱮᱵᱚᱱ ᱠᱞᱤᱠᱟ ᱟᱨ ᱵᱚᱱ ᱥᱟᱨᱪᱟ᱾ ᱥᱟᱨᱪ ᱯᱚᱨᱮ ᱱᱚᱝᱠᱟᱱ ᱤᱱᱴᱟᱨᱯᱷᱮᱥ ᱵᱚᱱ ᱧᱟᱢᱟ᱾ ᱱᱚᱰᱮ ᱟᱨ ᱢᱤᱫᱴᱮᱱ ᱥᱟᱨᱪ ᱨᱮᱱᱟᱜ ᱚᱯᱥᱚᱱ ᱵᱚᱱ ᱧᱟᱢᱟ, ᱥᱟᱨᱪ ᱯᱷᱞᱮᱜ᱾ ᱚᱱᱟ ᱡᱟᱭᱜᱟ ᱨᱮ ᱟᱵᱚ ᱵᱚᱱ ᱴᱟᱭᱤᱯᱟ ᱟᱨ ᱴᱮᱯ ᱛᱟᱭᱚᱢ ᱱᱚᱰᱮ ᱟᱵᱚ ᱵᱚᱱ ᱴᱟᱭᱤᱯᱟ ᱰᱟᱣᱩᱱᱞᱳᱰᱤᱝ᱾ ᱱᱚᱰᱮ ᱡᱩᱫᱤ ᱟᱵᱚ ᱰᱟᱣᱩᱱᱞᱳᱰᱤᱝ ᱵᱚᱱ ᱴᱟᱭᱤᱯᱟ, ᱟᱹᱣᱨᱤ ᱴᱟᱭᱤᱯ ᱥᱟᱹᱛ ᱨᱮᱜᱮ ᱟᱵᱚᱣᱟᱜ ᱚᱠᱟᱴᱟᱜ ᱫᱚ ᱰᱟᱣᱩᱱᱞᱳᱰᱤᱝ ᱨᱮᱱᱟᱜ ᱚᱯᱥᱚᱱ ᱚᱱᱟ ᱦᱤᱡᱩᱜᱼᱟ᱾ ᱱᱚᱰᱮ ᱥᱟᱨᱪ ᱦᱚᱸ ᱵᱟᱝ ᱡᱟᱹᱨᱩᱲ ᱵᱚᱱᱟ᱾ ᱱᱚᱰᱮ ᱞᱟᱛᱟᱨ ᱵᱚᱱ ᱧᱮᱞ ᱫᱟᱲᱮᱭᱟᱜ ᱠᱟᱱᱟ ᱯᱮᱨᱟᱞᱟᱞ ᱰᱟᱣᱩᱱᱞᱳᱰᱤᱝ, ᱱᱚᱰᱮ ᱢᱤᱫᱴᱮᱱ ᱚᱯᱥᱚᱱ ᱦᱮᱡ ᱮᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ ᱥᱟᱭᱤᱰ ᱨᱮ ᱰᱤᱯᱷᱚᱞᱴ ᱢᱮᱱᱟᱜᱼᱟ᱾ ᱱᱚᱰᱮ ᱵᱚᱱ ᱧᱮᱞᱮᱫ ᱠᱟᱱ ᱰᱤᱯᱷᱚᱞᱴ, ᱱᱚᱣᱟ ᱰᱤᱯᱷᱚᱞᱴ ᱨᱮᱵᱚᱱ ᱠᱞᱤᱠᱟ᱾ ᱱᱚᱣᱟ ᱥᱟᱭᱤᱰ ᱨᱮ ᱡᱚᱡᱚᱢ ᱱᱟᱠᱷᱟ ᱨᱮ ᱱᱚᱰᱮ ᱰᱤᱯᱷᱚᱞᱴ ᱢᱮᱱᱟᱜᱼᱟ, ᱚᱱᱟ ᱰᱤᱯᱷᱚᱞᱴ ᱨᱮᱵᱚᱱ ᱠᱞᱤᱠᱟ᱾ ᱟᱨ ᱚᱱᱟᱨᱮ ᱠᱞᱤᱠ ᱯᱚᱨᱮ ᱯᱮᱭᱟ ᱚᱯᱥᱚᱱ ᱵᱚᱱ ᱧᱟᱢᱟ, ᱢᱤᱫᱴᱮᱱ ᱮᱱᱟᱵᱮᱞ, ᱢᱤᱫᱴᱮᱱ ᱰᱤᱥᱮᱵᱮᱞ ᱟᱨ ᱢᱤᱫᱴᱮᱱ ᱰᱤᱯᱷᱚᱞᱴ᱾ ᱟᱵᱚ ᱱᱚᱰᱮ ᱵᱚᱱ ᱮᱱᱟᱵᱮᱞᱟ᱾ ᱮᱱᱟᱵᱮᱞ ᱨᱮ ᱠᱞᱤᱠ ᱠᱟᱛᱮ ᱞᱟᱛᱟᱨ ᱨᱮ ᱢᱤᱫᱴᱮᱱ ᱨᱤᱞᱚᱧᱪ ᱨᱮᱱᱟᱜ ᱢᱤᱫᱴᱮᱱ ᱚᱯᱥᱚᱱ ᱦᱤᱡᱩᱜ ᱠᱟᱱᱟ, ᱟᱵᱚ ᱚᱱᱟ ᱨᱤᱞᱚᱧᱪ ᱨᱮᱵᱚᱱ ᱠᱞᱤᱠᱟ᱾ ᱟᱨ ᱨᱤᱞᱚᱧᱪ ᱨᱮᱵᱚᱱ ᱠᱞᱤᱠ ᱞᱮᱠᱷᱟᱱ ᱟᱵᱚᱣᱟᱜ ᱠᱨᱳᱢ ᱫᱚ ᱢᱤᱫ ᱫᱷᱟᱣ ᱞᱳᱰᱤᱝᱚᱜᱼᱟ, ᱡᱩᱫᱟᱹ ᱛᱮ ᱳᱯᱮᱱᱚᱜ ᱛᱟᱵᱚᱱᱟ᱾ ᱨᱤᱞᱚᱧᱪ ᱨᱮᱵᱚᱱ ᱠᱞᱤᱠ ᱞᱮᱠᱷᱟᱱ ᱜᱮ ᱟᱵᱚᱣᱟᱜ ᱠᱨᱳᱢ ᱫᱚ ᱡᱩᱫᱟᱹ ᱛᱮ ᱳᱯᱮᱱᱚᱜ ᱛᱟᱵᱚᱱᱟ, ᱢᱟᱱᱮ ᱨᱤᱥᱴᱟᱨᱴᱚᱜ ᱛᱟᱵᱚᱱᱟ ᱟᱵᱚᱣᱟᱜ ᱠᱨᱳᱢ ᱢᱚᱛᱚ᱾ ᱤᱱᱟᱹ ᱠᱟᱛᱮ ᱱᱚᱰᱮ ᱵᱚᱱ ᱧᱮᱞ ᱫᱟᱲᱮᱭᱟᱜ ᱠᱟᱱᱟ ᱚᱠᱟ ᱴᱷᱮᱡ ᱵᱚᱱ ᱥᱟᱨᱪ ᱞᱮᱫᱟ ᱤᱱᱟᱹ ᱚᱯᱥᱚᱱ ᱨᱮᱜᱮ ᱦᱮᱡ ᱮᱱᱟ᱾ ᱛᱚᱵᱮ ᱟᱵᱚ ᱱᱚᱰᱮ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱡᱚᱡᱚᱢ ᱱᱟᱠᱷᱟ ᱠᱚᱱᱟ ᱨᱮ ᱢᱤᱫᱴᱮᱱ ᱮᱨᱳ ᱨᱮᱱᱟᱜ ᱪᱤᱱᱦᱟᱹ ᱢᱮᱱᱟᱜᱼᱟ, ᱚᱱᱟ ᱮᱨᱳ ᱨᱮᱵᱚᱱ ᱠᱞᱤᱠᱟ᱾ ᱚᱱᱟ ᱨᱮ ᱠᱞᱤᱠ ᱯᱚᱨᱮ ᱱᱚᱰᱮ ᱰᱟᱣᱩᱱᱞᱳᱰ ᱨᱮᱱᱟᱜ ᱢᱤᱫᱴᱮᱱ ᱚᱯᱥᱚᱱ ᱵᱚᱱ ᱧᱟᱢ ᱮᱫᱟ, ᱚᱱᱟ ᱰᱟᱣᱩᱱᱞᱳᱰ ᱵᱚᱱ ᱠᱞᱤᱠᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱱᱚᱰᱮ ᱤᱧ ᱯᱳᱥᱴ ᱠᱟᱜᱼᱟ ᱱᱚᱣᱟ ᱰᱟᱣᱩᱱᱞᱳᱰᱤᱝ ᱱᱚᱰᱮ, ᱟᱨ ᱱᱤᱛᱚᱜ ᱤᱧ ᱠᱚᱱᱴᱤᱱᱤᱭᱩ ᱫᱟ᱾ ᱟᱨ ᱠᱚᱱᱴᱤᱱᱤᱭᱩ ᱯᱚᱨᱮ ᱱᱤᱛᱚᱜ ᱵᱚᱱ ᱧᱮᱞ ᱫᱟᱲᱮᱭᱟᱜ ᱠᱟᱱᱟ ᱚᱠᱟᱴᱟᱜ ᱫᱚ ᱢᱤᱱᱤᱴ ᱮᱱᱟᱱ 11 ᱢᱤᱱᱤᱴ ᱥᱮ 13 ᱢᱤᱱᱤᱴ ᱪᱤᱠᱟᱹᱜ ᱠᱟᱱ ᱛᱟᱦᱮᱸᱫ, ᱱᱤᱛᱚᱜ ᱚᱱᱟ ᱫᱚ 3-4 ᱢᱤᱱᱤᱴ ᱨᱮ ᱦᱤᱡᱩᱜᱼᱟ᱾ ᱟᱨ ᱱᱤᱛᱚᱜ ᱵᱚᱱ ᱧᱮᱞ ᱫᱟᱲᱮᱭᱟᱜ ᱠᱟᱱᱟ ᱚᱠᱟᱴᱟᱜ ᱥᱯᱤᱰ ᱛᱟᱦᱮᱸ ᱠᱟᱱ ᱰᱟᱣᱩᱱᱞᱳᱰᱤᱝ ᱨᱮᱱᱟᱜ, ᱚᱱᱟ ᱥᱯᱤᱰ ᱫᱚ ᱫᱩ ᱜᱩᱱᱟ ᱡᱟᱹᱥᱛᱤ ᱮᱱᱟ᱾ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ ᱚᱸᱰᱮ 2.70 Mbps ᱪᱟᱞᱟᱜ ᱠᱟᱱᱟ ᱯᱟᱨ ᱥᱮᱠᱮᱱᱰ᱾ ᱟᱨ ᱱᱚᱰᱮ ᱦᱚᱸ ᱞᱟᱛᱟᱨ ᱨᱮᱦᱚᱸ ᱵᱚᱱ ᱧᱮᱞ ᱫᱟᱲᱮᱭᱟᱜ ᱠᱟᱱᱟ ᱚᱠᱟᱴᱟᱜ ᱢᱤᱱᱤᱴ ᱮᱱᱟᱱ 10 ᱢᱤᱱᱤᱴ ᱥᱮ 11 ᱢᱤᱱᱤᱴ ᱨᱟᱠᱟᱵᱚᱜ ᱠᱟᱱ ᱛᱟᱦᱮᱸ ᱠᱟᱱ, ᱚᱱᱟ ᱦᱚᱸ ᱚᱱᱟ ᱨᱮᱱᱟᱜ ᱠᱚᱢ ᱨᱮ ᱦᱮᱡ ᱮᱱᱟ, ᱢᱟᱱᱮ 4 ᱢᱤᱱᱤᱴ ᱨᱟᱠᱟᱵᱚᱜ ᱠᱟᱱᱟ ᱱᱤᱛᱚᱜ 5 ᱢᱤᱱᱤᱴ ᱦᱚᱸ ᱨᱟᱠᱟᱵᱚᱜ ᱠᱟᱱᱟ ᱥᱮ 3 ᱢᱤᱱᱤᱴ ᱦᱚᱸ ᱨᱟᱠᱟᱵᱚᱜᱼᱟ᱾ ᱟᱨ ᱱᱚᱰᱮ ᱪᱮᱛᱟᱱ ᱨᱮᱦᱚᱸ ᱵᱚᱱ ᱧᱮᱞ ᱫᱟᱲᱮᱭᱟᱜ ᱠᱟᱱᱟ ᱚᱠᱟᱴᱟᱜ ᱥᱯᱤᱰ ᱛᱟᱦᱮᱸ ᱠᱟᱱ 1 Mbps ᱯᱟᱨ ᱥᱮᱠᱮᱱᱰ, ᱱᱤᱛᱚᱜ ᱚᱱᱟ ᱡᱟᱭᱜᱟ ᱨᱮᱜᱮ ᱵᱚᱱ ᱧᱮᱞ ᱞᱮᱠᱷᱟᱱ 2 Mbps ᱥᱮ 3 Mbps ᱯᱟᱨ ᱥᱮᱠᱮᱱᱰ ᱪᱟᱞᱟᱜ ᱠᱟᱱᱟ᱾ ᱛᱚᱵᱮ ᱱᱤᱛᱚᱜ ᱟᱵᱚ ᱱᱚᱣᱟ ᱴᱨᱤᱠ ᱤᱭᱩᱡᱽ ᱠᱟᱛᱮ ᱟᱵᱚᱣᱟᱜ ᱰᱟᱣᱩᱱᱞᱳᱰᱤᱝ ᱥᱯᱤᱰ ᱵᱚᱱ ᱵᱟᱲᱦᱟᱣ ᱫᱟᱲᱮᱭᱟᱜᱼᱟ᱾ ᱛᱚᱵᱮ ᱯᱷᱨᱮᱱᱰ, ᱡᱟᱹᱨᱩᱲ ᱜᱮᱯᱮ ᱪᱮᱫ ᱠᱮᱫ ᱛᱟᱵᱚᱱᱟ ᱱᱚᱣᱟ ᱰᱟᱣᱩᱱᱞᱳᱰᱤᱝ ᱥᱯᱤᱰ ᱪᱮᱫ ᱞᱮᱠᱟ ᱵᱚᱱ ᱵᱟᱲᱦᱟᱣᱟ ᱢᱮᱱ ᱠᱟᱛᱮ᱾ ᱡᱩᱫᱤ ᱯᱮ ᱪᱮᱫ ᱠᱮᱫ ᱛᱟᱵᱚᱱ ᱠᱷᱟᱱ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮ ᱱᱟᱣᱟ ᱜᱮᱯᱮ ᱦᱮᱡ ᱠᱟᱱ ᱠᱷᱟᱱ ᱥᱟᱯᱳᱨᱴᱤᱝ ᱛᱟᱵᱚᱱ ᱯᱮ, ᱟᱨ ᱚᱱᱟ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱴᱤᱯᱟᱹᱣ ᱫᱚᱦᱚ ᱠᱟᱜ ᱛᱟᱵᱚᱱ ᱯᱮ᱾ ᱤᱱᱟᱹᱠᱷᱟᱱ ᱡᱟᱦᱟᱸ ᱛᱤᱨᱮ ᱜᱮ ᱤᱧ ᱦᱚᱸ ᱱᱚᱝᱠᱟᱱ ᱵᱷᱤᱰᱤᱭᱳᱧ ᱟᱯᱞᱳᱰᱟ ᱡᱚᱛᱚ ᱠᱷᱚᱱ ᱞᱟᱦᱟ ᱨᱮ ᱟᱯᱮ ᱯᱮ ᱧᱮᱞ ᱫᱟᱲᱮ ᱛᱟᱵᱚᱱᱟ᱾ ᱟᱨ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ ᱟᱯᱮᱭᱟᱜ ᱯᱨᱚᱵᱞᱮᱢ ᱪᱮᱫ ᱢᱮᱱᱟᱜᱼᱟ ᱢᱳᱵᱟᱭᱤᱞ ᱨᱮ, ᱛᱚ ᱤᱧ ᱚᱱᱟ ᱩᱯᱚᱨ ᱨᱮ ᱵᱷᱤᱰᱤᱭᱳ ᱵᱮᱱᱟᱣᱟᱹᱧ ᱟᱨ ᱠᱩᱨᱩᱢᱩᱴᱩᱭᱟᱹᱧ ᱚᱱᱟ ᱠᱚ ᱥᱚᱞᱩᱥᱚᱱ ᱨᱮᱱᱟᱜ᱾ ᱛᱚᱵᱮ ᱯᱷᱨᱮᱱᱰ, ᱵᱷᱤᱰᱤᱭᱳ ᱟᱹᱰᱤ ᱡᱟᱹᱥᱛᱤ ᱟᱨ ᱵᱟᱹᱧ ᱡᱮᱞᱮᱧᱟ, ᱛᱚᱵᱮ ᱱᱚᱰᱮ ᱜᱤᱧ ᱢᱩᱪᱟᱹᱫ ᱠᱟᱜ ᱠᱟᱱᱟ᱾ ᱢᱟ ᱛᱚᱵᱮ ᱧᱟᱯᱟᱢ ᱵᱚᱱ ᱦᱟᱸᱜ ᱱᱮᱠᱥᱴ ᱵᱷᱤᱰᱤᱭᱳ ᱨᱮ, ᱛᱟᱵ ᱛᱟᱠ ᱠᱮ ᱞᱤᱭᱮ ᱢᱟ ᱡᱚᱛᱚ ᱠᱚ ᱡᱚᱦᱟᱨ᱾